ᱡᱚᱦᱟᱨ ᱜᱮ ᱜᱟᱛᱮ ᱠᱚ, ᱛᱮᱦᱮᱧ ᱫᱚ ᱟᱹᱰᱤ ᱵᱟᱹᱲᱤᱡ ᱠᱟᱛᱷᱟ ᱡᱚ ᱟᱵᱚ ᱥᱚᱢᱟᱡᱽ ᱨᱮ ᱥᱮ ᱱᱤᱭᱟᱹ ᱡᱷᱟᱲᱠᱷᱚᱸᱰ ᱫᱤᱥᱚᱢ ᱨᱮ ᱡᱚ ᱟᱵᱚᱣᱟᱜ ᱢᱮᱱ ᱨᱮᱦᱮᱫ ᱠᱟᱱ, ᱟᱨ ᱟᱞᱮ ᱟᱞᱮ ᱠᱚ ᱤᱭᱟᱹ ᱵᱤᱦᱟᱨ, ᱵᱟᱝᱜᱟᱞ, ᱟᱥᱟᱢ, ᱩᱲᱤᱥᱥᱟ, ᱱᱤᱭᱟᱹ ᱫᱚ ᱢᱤᱫᱴᱮᱱ ᱟᱵᱚᱣᱟᱜ ᱰᱟᱹᱨ ᱦᱩᱭᱱᱟ᱾ ᱡᱚ ᱨᱮᱦᱮᱫ ᱠᱟᱱ ᱡᱷᱟᱲᱠᱷᱚᱸᱰ ᱨᱮ ᱡᱚ ᱫᱮᱣᱜᱷᱚᱨ ᱨᱮ ᱢᱤᱫᱴᱮᱱ ᱦᱟᱣᱟᱭ ᱟᱰᱰᱟ ᱵᱮᱱᱟᱜ ᱠᱟᱱᱟ, ᱨᱟᱥᱴᱨᱤᱭᱚ ᱦᱟᱣᱟᱭ ᱟᱰᱰᱟ᱾ ᱟᱫᱚ ᱚᱸᱰᱮ ᱡᱮ ᱢᱳᱫᱤ ᱥᱚᱨᱠᱟᱨᱮ ᱢᱮᱱᱮᱫ ᱠᱟᱱ ᱫᱚ, ᱩᱱᱤ ᱫᱚ ᱵᱚᱞᱮ ᱚᱴᱚᱞ ᱵᱤᱦᱟᱨᱤ ᱵᱟᱡᱽᱯᱮᱭᱤ ᱧᱩᱛᱩᱢ ᱛᱮ ᱦᱩᱭᱩᱜ, ᱟᱨ ᱡᱚ ᱚᱱᱟ ᱨᱮᱱ ᱥᱚᱨᱠᱟᱨ ᱡᱚ ᱢᱮᱱᱟᱭᱟ ᱡᱷᱟᱲᱠᱷᱚᱸᱰ ᱨᱮᱱ ᱡᱚ ᱦᱮᱢᱚᱱᱛ ᱥᱚᱨᱮᱱ ᱡᱤ, ᱩᱱᱤ ᱫᱚᱭ ᱢᱮᱱᱫᱟ ᱵᱟᱵᱟ ᱵᱮᱫᱽᱱᱟᱛᱷ ᱧᱩᱛᱩᱢ ᱛᱮ ᱦᱩᱭᱩᱜ᱾ ᱡᱚ ᱟᱵᱚ ᱠᱚᱨᱮᱱ ᱥᱚᱢᱟᱡᱽ ᱨᱮᱱ ᱜᱤᱫᱽᱨᱟᱹ ᱡᱚ ᱯᱟᱲᱦᱟᱜ ᱠᱚ ᱜᱤᱫᱽᱨᱟᱹ ᱦᱮᱱᱟᱜ ᱠᱚ, ᱩᱱᱠᱩ ᱪᱮᱫ ᱠᱚ ᱢᱮᱱᱫᱟ, ᱫᱮᱞᱟ ᱱᱟᱥᱮ ᱱᱤᱭᱟᱹ ᱛᱟᱭᱱᱚᱢ ᱧᱮᱞ ᱛᱟᱵᱚᱱ ᱯᱮ, ᱪᱮᱫ ᱠᱚ ᱢᱮᱱᱫᱟ ᱩᱱᱠᱩ ᱜᱤᱫᱽᱨᱟᱹ᱾ ᱛᱚᱵᱮ ᱟᱜᱮ ᱵᱚᱱ ᱜᱟᱞᱢᱟᱨᱟᱣᱟ, ᱧᱮᱞ ᱯᱮ ᱫᱮᱞᱟ᱾ पहले तो मैं कहना चाहूँगा, जो हेमंत सोरेन जी ने हमारे केंद्रीय उड्डयन मंत्री को एक पत्र जारी किए हैं कि उसमें हेमंत सोरेन ने जिक्र किया है कि अंतर्राष्ट्रीय हवाई अड्डा जो देवघर में बन रहा है, उनका नाम बाबा बैद्यनाथ के नाम से हो। तो हम लोग का यही कहना है कि ये जो संथाल परगना की धरती है, इसमें संथाल परगना के बहुत ऐसे महापुरुष हैं जो हम लोगों के लिए बलिदान दिए हैं, उनके नाम पर ये अंतर्राष्ट्रीय हवाई अड्डा हो, जो कि सिद्धो कान्हू के नाम पे होना चाहिए। हम लोग यही मांग करते हैं, क्योंकि ये हम लोगों के लिए बहुत बड़ी उपाधि है। और इससे क्या होगा कि अंतर्राष्ट्रीय लेवल में यदि ये हवाई अड्डा बन रहे हैं, तो देश विदेश के लोग भी जानेंगे कि झारखंड में संथाल लोग हैं, संथाल कम्युनिटी के लोग भी उनके भविष्य के लिए, मतलब, जब ये भारत देश आज़ाद नहीं हुआ था, तभी इन लोगों ने, मतलब, स्वतंत्रता के आगाज में बिगुल फूंका था इन लोगों ने। तो हम लोगों के लिए बहुत बड़ी उपाधि है ये लोग, हम लोगों के लिए पूजनीय है। और इससे क्या होगा कि पूरे देश विदेश के लोग हम लोगों को जान पाएंगे कि संथाल कम्युनिटी के लोग भी हैं, और नहीं तो ᱦᱮᱸ ᱵᱚᱭᱦᱟ, ᱯᱮ ᱧᱮᱞ ᱠᱮᱫᱟ ᱛᱤᱱᱟᱹᱜ ᱵᱟᱹᱲᱦᱤᱭᱟᱹ ᱟᱵᱚ ᱥᱚᱢᱟᱡᱽ ᱨᱮᱱ ᱡᱚ ᱠᱚ ᱯᱟᱲᱦᱟᱜ ᱠᱟᱱ ᱜᱤᱫᱽᱨᱟᱹ ᱛᱤᱱᱟᱹᱜ ᱵᱟᱹᱲᱦᱤᱭᱟᱹ ᱠᱟᱛᱷᱟ ᱠᱚ ᱢᱮᱱ ᱠᱟᱫᱟ᱾ ᱥᱮ ᱟᱨᱦᱚᱸ ᱱᱩᱠᱩᱣᱟᱜ ᱠᱟᱛᱷᱟ ᱟᱸᱡᱚᱢ ᱛᱮ ᱟᱨᱦᱚᱸ ᱟᱹᱰᱤ ᱥᱚᱢᱟᱡᱽ ᱨᱮ ᱟᱨᱦᱚᱸ ᱛᱚ ᱥᱤᱠᱪᱷᱤᱛ ᱦᱮᱱᱟᱜ ᱵᱚᱱ ᱜᱮᱭᱟ, ᱡᱚᱛᱚ ᱵᱚᱱ ᱵᱩᱡᱷᱟᱹᱣ ᱠᱮᱫ ᱜᱮᱭᱟ᱾ ᱟᱨ ᱱᱤᱭᱟᱹ ᱜᱮ ᱟᱵᱚ ᱵᱟᱵᱚᱱ ᱱᱤᱭᱟᱹ ᱵᱟᱝ ᱦᱩᱭᱩᱜ ᱢᱟ, ᱵᱚᱞᱮ ᱮᱴᱟᱜ ᱧᱩᱛᱩᱢ ᱛᱮ ᱵᱟᱝ ᱦᱩᱭᱩᱜ, ᱥᱤᱫᱩ ᱠᱟᱹᱱᱦᱩ ᱧᱩᱛᱩᱢ ᱛᱮᱜᱮ ᱦᱩᱭᱩᱜ᱾ ᱟᱵᱚ ᱡᱷᱟᱲᱠᱷᱚᱸᱰ ᱨᱮ ᱮᱭᱟᱨᱯᱳᱨᱴ᱾ ᱛᱚᱵᱮ ᱟᱱᱮᱡ ᱜᱮ ᱟᱵᱚ ᱫᱤᱥᱚᱢ ᱨᱮᱱ, ᱚᱱᱮᱠ ᱫᱤᱥᱚᱢ ᱨᱮᱱ ᱟᱵᱚ ᱥᱟᱱᱛᱟᱲ ᱯᱟᱨᱜᱟᱱᱟ ᱠᱚ ᱦᱚᱲ ᱠᱚ ᱵᱩᱡᱷᱟᱹᱣ ᱵᱚᱱᱟ, ᱪᱮᱫ ᱞᱮᱠᱟ ᱩᱱᱠᱤᱱ ᱜᱤᱫᱽᱨᱟᱹ ᱠᱤᱱ ᱢᱮᱱ ᱠᱮᱫ ᱞᱮᱠᱟ᱾ ᱟᱜᱟᱨ ᱱᱤᱭᱟᱹ ᱠᱟᱫᱚᱢ ᱵᱟᱵᱚᱱ ᱩᱴᱷᱟᱹᱣ ᱞᱮᱠᱷᱟᱡ, ᱭᱟ ᱤᱭᱟᱹ ᱚᱴᱚᱞ ᱵᱤᱦᱟᱨᱤ ᱵᱟᱡᱽᱯᱮᱭᱤ ᱡᱚ ᱢᱳᱫᱤ ᱥᱚᱨᱠᱟᱨᱮ ᱢᱮᱱ ᱠᱟᱜ, ᱩᱱᱤᱭᱟᱜ ᱧᱩᱛᱩᱢ ᱛᱮ ᱦᱩᱭᱩᱜ, ᱛᱚᱵᱮ ᱟᱵᱚ ᱠᱚᱣᱟᱜ ᱱᱟᱢ ᱫᱚ ᱱᱤᱪᱮ ᱨᱮᱜᱮ ᱛᱟᱦᱮᱱᱟ᱾ ᱟᱨ ᱡᱚ ᱦᱮᱢᱚᱱᱛ ᱥᱚᱨᱠᱟᱨ ᱡᱤ ᱢᱮᱱ ᱠᱟᱜ, ᱡᱚ ᱵᱚᱞᱮ ᱵᱟᱵᱟ ᱵᱮᱫᱽᱱᱟᱛᱷ ᱧᱩᱛᱩᱢ ᱛᱮ ᱦᱳᱱᱟ ᱪᱟᱦᱤᱭᱮ᱾ ᱡᱮᱥᱮ ᱯᱷᱳᱱ ᱦᱮᱡ ᱞᱮᱱᱟ, ᱥᱚᱨᱤ᱾ ᱟᱫᱚ ᱚᱱᱮ ᱚᱱᱠᱟ ᱠᱟᱛᱷᱟ ᱠᱟᱱ ᱜᱮᱭᱟ, ᱡᱚ ᱵᱚᱞᱮ ᱦᱮᱢᱚᱱᱛ ᱥᱚᱨᱠᱟᱨ ᱦᱚᱸᱭ ᱢᱮᱱᱫᱟ ᱵᱚᱞᱮ ᱵᱟᱵᱟ ᱵᱮᱫᱽᱱᱟᱛᱷ ᱧᱩᱛᱩᱢ ᱛᱮ ᱦᱳᱱᱟ ᱪᱟᱦᱤᱭᱮ, ᱵᱟᱵᱟ ᱫᱷᱟᱢ ᱧᱩᱛᱩᱢ ᱛᱮ, ᱪᱮᱫ ᱞᱩᱡᱳ ᱜᱮ ᱢᱮᱱᱟᱜ, ᱵᱟᱵᱟ ᱵᱮᱫᱽᱱᱟᱛᱷ ᱧᱩᱛᱩᱢ ᱛᱮ᱾ ᱟᱫᱚ ᱱᱤᱭᱟᱹ ᱠᱚᱫᱚ ᱛᱷᱚᱲᱟ ᱜᱟᱱ ᱢᱚᱡᱽ ᱵᱟᱝ ᱟᱹᱭᱠᱟᱹᱜ ᱠᱟᱱᱟ᱾ ᱟᱜᱟᱨ ᱱᱤᱭᱟᱹ ᱮᱭᱟᱨᱯᱳᱨᱴ ᱟᱜᱟᱨ ᱮᱴᱟᱜ ᱧᱩᱛᱩᱢ ᱛᱮ ᱦᱩᱭᱩᱜ ᱠᱟᱱᱟ, ᱛᱚ ᱟᱵᱚ ᱥᱟᱱᱛᱟᱲ ᱯᱟᱨᱜᱟᱱᱟ ᱞᱟᱹᱜᱤᱫ ᱟᱹᱰᱤ ᱱᱩᱠᱥᱟᱱ ᱨᱮᱱᱟᱜ ᱠᱟᱛᱷᱟ ᱠᱟᱱᱟ᱾ ᱟᱨ ᱡᱚᱛᱚ ᱜᱮ ᱤᱧ ᱛᱚᱨᱚᱯ ᱠᱷᱚᱱ ᱤᱧ ᱢᱮᱱ ᱟᱵᱚᱱᱟ ᱡᱮ ᱵᱚᱞᱮ ᱱᱤᱭᱟᱹ ᱞᱟᱹᱲᱦᱟᱹᱭᱟ, ᱟᱜᱟᱨ ᱮᱴᱟᱜ ᱮᱴᱟᱜ ᱧᱩᱛᱩᱢ ᱵᱟᱵᱚᱱ ᱫᱚᱦᱚᱭᱟ, ᱵᱟᱥ ᱥᱤᱫᱩ ᱠᱟᱹᱱᱦᱩ ᱧᱩᱛᱩᱢ ᱛᱮᱵᱚᱱ ᱫᱚᱦᱚ ᱦᱚᱪᱚᱭᱟ ᱱᱤᱭᱟᱹ ᱮᱭᱟᱨᱯᱳᱨᱴ ᱫᱚ᱾ ᱟᱨ ᱟᱵᱚᱣᱟᱜ ᱱᱤᱛᱚᱜ ᱡᱤᱛᱱᱟ ᱵᱚᱱ ᱥᱤᱠᱪᱷᱤᱛ ᱠᱟᱱ, ᱡᱤᱛᱱᱟ ᱵᱚᱱ ᱛᱮᱵᱚᱱ ᱵᱟᱰᱟᱭ ᱠᱟᱜ, ᱵᱚᱞᱮ ᱟᱵᱚᱣᱟᱜ ᱟᱜᱮ ᱪᱮᱠᱟᱛᱮᱵᱚᱱ ᱵᱟᱲᱦᱟᱣᱟ, ᱛᱚ ᱢᱤᱫᱴᱮᱱ ᱱᱤᱭᱟᱹ ᱯᱮᱦᱞᱮ ᱥᱴᱮᱯ ᱦᱩᱭᱩᱜᱼᱟ᱾ ᱟᱜᱟᱨ ᱱᱤᱭᱟᱹ ᱧᱩᱛᱩᱢ ᱤᱭᱟᱹ ᱵᱮᱱᱟᱣ ᱞᱮᱱᱠᱷᱟᱡ ᱟᱵᱚᱣᱟᱜ ᱥᱤᱫᱩ ᱠᱟᱹᱱᱦᱩ ᱧᱩᱛᱩᱢ ᱛᱮ, ᱯᱮᱦᱞᱮ ᱥᱴᱮᱯ ᱭᱟ ᱛᱤᱥᱨᱟ ᱥᱴᱮᱯ, ᱱᱤᱭᱟᱹ ᱟᱵᱚ ᱫᱮᱡᱚᱜ ᱨᱮᱱᱟᱜ ᱢᱤᱫᱴᱮᱱ ᱥᱤᱲᱦᱤ ᱠᱟᱱ ᱛᱟᱵᱚᱱᱟ, ᱵᱚᱞᱮ ᱟᱜᱮ ᱵᱟᱲᱦᱟᱣ ᱨᱮᱱᱟᱜ᱾ ᱟᱫᱚ ᱚᱱᱟ ᱜᱮ ᱟᱯᱮ ᱯᱩᱨᱟᱹ ᱥᱚᱢᱟᱡᱽ ᱨᱮ ᱱᱤᱭᱟᱹ ᱱᱮᱦᱚᱨ ᱯᱮ ᱠᱟᱱᱟ, ᱱᱤᱭᱟᱹ ᱞᱟᱹᱜᱤᱫ ᱛᱮᱵᱚᱱ ᱞᱟᱹᱲᱦᱟᱹᱭᱟ ᱥᱮ ᱟᱨ ᱥᱚᱨᱠᱟᱨ ᱴᱷᱮᱱ ᱵᱚᱱ ᱢᱮᱛᱟᱭᱟ ᱵᱚᱞᱮ ᱮᱢᱟᱣ ᱱᱤᱭᱟᱹ ᱥᱤᱫᱩ ᱠᱟᱹᱱᱦᱩ ᱧᱩᱛᱩᱢ ᱛᱮᱜᱮ ᱦᱩᱭᱩᱜ ᱢᱟ᱾ ᱛᱚᱵᱮ ᱟᱹᱱᱤᱡ ᱜᱮ ᱢᱤᱫᱴᱮᱱ ᱟᱵᱚᱣᱟᱜ ᱟᱱᱛᱟᱨᱨᱟᱥᱴᱨᱤᱭᱚ ᱵᱚᱞᱮ ᱠᱚ ᱵᱩᱡᱷᱟᱹᱣ ᱵᱚᱱᱟ ᱟᱵᱚ ᱟᱹᱫᱤᱵᱟᱹᱥᱤ ᱦᱮᱱᱟᱜ ᱵᱚᱱᱟ ᱥᱟᱱᱛᱟᱲ ᱯᱟᱨᱜᱟᱱᱟ ᱨᱮ ᱱᱤᱝᱠᱟ ᱱᱤᱝᱠᱟ ᱦᱚᱲ ᱥᱮ ᱡᱷᱟᱲᱠᱷᱚᱸᱰ ᱨᱮ ᱢᱮᱱᱟᱜ ᱵᱚᱱᱟ᱾ ᱵᱟᱠᱷᱟᱱ ᱟᱜᱟᱨ ᱱᱤᱭᱟᱹ ᱵᱟᱝ ᱦᱩᱭ ᱞᱮᱱ, ᱤᱭᱟᱹ ᱵᱟᱝ ᱧᱩᱛᱩᱢ ᱫᱚᱦᱚ ᱞᱮᱱᱠᱷᱟᱱ ᱫᱚ ᱵᱚᱞᱮ ᱟᱵᱚᱣᱟᱜ ᱱᱩᱠᱥᱟᱱ ᱠᱟᱱ ᱜᱮᱭᱟ᱾ ᱢᱟ ᱛᱚᱵᱮ ᱱᱤᱭᱟᱹ ᱢᱤᱫᱴᱮᱱ ᱠᱷᱟᱵᱟᱨ ᱢᱮᱱᱟᱜᱼᱟ, ᱟᱨ ᱱᱤᱭᱟᱹ ᱠᱚᱫᱚ ᱠᱩᱨᱩᱢᱩᱴᱩ ᱵᱚᱱ ᱤᱭᱟᱹᱭᱟ᱾ ᱟᱨ ᱥᱟᱨᱱᱟ ᱫᱷᱚᱨᱚᱢ ᱵᱟᱨᱮ ᱛᱮᱦᱚᱸ ᱟᱹᱰᱤ ᱵᱚᱱ ᱞᱟᱹᱲᱦᱟᱹᱭ ᱠᱟᱱᱟ᱾ ᱡᱚ ᱥᱟᱞᱠᱷᱟᱱ ᱢᱩᱨᱢᱩ ᱜᱚᱢᱠᱮ ᱦᱚᱸ ᱯᱩᱨᱟᱹ ᱠᱩᱨᱩᱢᱩᱴᱩ ᱠᱟᱛᱮ ᱞᱟᱜᱟᱣ ᱠᱟᱫᱟ ᱟᱵᱚᱣᱟᱜ ᱥᱟᱨᱱᱟ ᱫᱷᱚᱨᱚᱢ ᱠᱳᱰ ᱧᱟᱢᱚᱜ ᱤᱭᱟᱹᱛᱮ᱾ ᱟᱨ ᱡᱚᱛᱚ ᱜᱮ ᱢᱤᱞᱟᱹᱣ ᱠᱟᱛᱮ ᱥᱟᱨᱱᱟ ᱫᱷᱚᱨᱚᱢ ᱠᱳᱰ ᱛᱮᱵᱚᱱ ᱦᱟᱹᱥᱤᱞᱟ᱾ ᱡᱚ ᱡᱚᱱᱜᱚᱱᱱᱟ ᱦᱮᱱᱟᱜ, ᱡᱚᱱᱜᱚᱱᱱᱟ ᱨᱮ ᱟᱵᱚᱣᱟᱜ ᱥᱟᱨᱱᱟ ᱫᱷᱚᱨᱚᱢ ᱵᱚᱱ ᱚᱞ ᱦᱚᱪᱚᱭᱟ, ᱡᱮ ᱟᱵᱚᱣᱟᱜ ᱯᱮᱦᱪᱟᱱ ᱵᱮᱱᱟᱣ ᱫᱷᱚᱨᱚᱢ ᱦᱤᱥᱟᱹᱵ ᱛᱮᱦᱚᱸ, ᱫᱷᱚᱨᱚᱢ ᱞᱮᱠᱟᱛᱮ᱾ ᱥᱮ ᱟᱵᱚᱣᱟᱜ ᱱᱤᱭᱟᱹ ᱤᱱᱰᱤᱭᱟ ᱨᱮ ᱟᱵᱚᱣᱟᱜ ᱧᱩᱛᱩᱢ ᱦᱩᱭᱩᱜ, ᱦᱟᱨᱮᱠ ᱦᱚᱲ ᱠᱚ ᱵᱩᱡᱷᱟᱹᱣ ᱵᱚᱱ, ᱦᱟᱨᱮᱠ ᱨᱟᱡᱽ ᱨᱮᱱ ᱦᱚᱲ ᱠᱚ ᱵᱩᱡᱷᱟᱹᱣ ᱵᱚᱱ᱾ ᱵᱚᱞᱮ ᱱᱤᱝᱠᱟᱱ ᱫᱷᱚᱨᱚᱢ ᱧᱩᱛᱩᱢ ᱫᱚ ᱦᱮᱱᱟᱜ ᱵᱚᱱᱟ, ᱟᱹᱫᱤᱵᱟᱹᱥᱤ ᱦᱮᱱᱟᱜ ᱵᱚᱱᱟ, ᱥᱟᱱᱛᱟᱞ ᱯᱟᱨᱜᱟᱱᱟ ᱨᱮᱱ ᱦᱚᱲ ᱦᱮᱱᱟᱜ ᱵᱚᱱᱟ᱾ ᱡᱟᱦᱟᱱᱟᱜ ᱠᱚ ᱵᱩᱜᱤ ᱵᱟᱹᱲᱤᱡ ᱤᱧ ᱨᱚᱲᱮᱫ ᱠᱟᱱ ᱠᱷᱟᱡ ᱫᱚ ᱢᱟᱹᱯᱷᱤᱧ ᱠᱷᱚᱡᱚᱜᱼᱟ᱾ ᱟᱨ ᱠᱩᱪ ᱠᱩᱪ ᱤᱧᱟᱹᱜ ᱨᱚᱲ ᱨᱮ ᱛᱟᱹᱨᱤᱠᱟ ᱵᱟᱹᱱᱩᱜ ᱛᱤᱧᱟᱹ, ᱠᱩᱪ ᱦᱚᱲ ᱠᱚ ᱥᱟᱵ ᱟᱠᱟᱫ ᱛᱤᱧᱟᱹ ᱱᱤᱭᱟᱹ ᱠᱟᱛᱷᱟ, ᱡᱮ ᱵᱚᱞᱮ ᱠᱩᱪ ᱛᱟᱹᱨᱤᱠᱟ ᱵᱟᱹᱧ ᱨᱚᱲ ᱯᱩᱥᱴᱟᱹᱣ ᱮᱫᱟ ᱥᱮ ᱪᱮᱫ, ᱟᱨ ᱢᱤᱫ ᱵᱟᱨ ᱥᱚᱵᱫᱚ ᱜᱟᱹᱞᱛᱤ ᱢᱮᱱᱟᱜ ᱛᱤᱧᱟᱹ, ᱞᱮᱠᱤᱱ ᱦᱚᱲ ᱫᱚᱧ ᱧᱮᱞᱮᱫ ᱠᱚᱣᱟ ᱡᱟᱫᱟ ᱜᱟᱹᱞᱛᱤ ᱥᱮᱫ ᱠᱚ ᱫᱷᱮᱭᱟᱱ ᱮᱫᱟ, ᱚᱠᱟ ᱤᱧ ᱤᱢᱯᱚᱨᱴᱮᱱᱴ ᱤᱧ ᱜᱟᱞᱢᱟᱨᱟᱣᱮᱫ ᱠᱟᱱ ᱟᱯᱮ ᱠᱚ ᱥᱟᱢᱟᱝ ᱨᱮ, ᱚᱱᱟ ᱫᱚ ᱵᱟᱠᱚ ᱧᱮᱞ ᱮᱫᱟ᱾ ᱪᱚᱞᱚ, ᱠᱳᱭ ᱵᱟᱛ ᱵᱟᱝ, ᱚᱱᱠᱟ ᱥᱚᱢᱟᱡᱽ ᱨᱮ ᱦᱩᱭᱩᱜ ᱠᱟᱱ ᱜᱮᱭᱟ, ᱥᱮ ᱤᱧ ᱥᱟᱢᱟᱡᱤᱠ ᱠᱟᱨᱭᱚᱠᱚᱨᱛᱟ ᱠᱟᱱ ᱠᱷᱟᱡ ᱫᱚ ᱠᱩᱪ ᱱᱟ ᱠᱩᱪ ᱯᱨᱚᱵᱞᱮᱢ ᱠᱚ ᱧᱮᱞ ᱴᱷᱤᱠ ᱛᱤᱧ ᱜᱮᱭᱟ᱾ ᱪᱮᱫᱟᱜ ᱤᱧ ᱥᱚᱢᱟᱡᱽ ᱨᱤᱧ ᱜᱟᱞᱢᱟᱨᱟᱣ ᱠᱟᱱᱟ ᱛᱷᱚᱨ, ᱦᱚᱲ ᱫᱚ ᱵᱟᱹᱲᱤᱡ ᱨᱮᱱᱟᱜ ᱵᱟᱠᱚ ᱢᱮᱱᱟ, ᱵᱟᱹᱲᱤᱡ ᱚᱠᱟ ᱥᱮᱫ ᱵᱟᱹᱲᱤᱡ ᱡᱚ ᱪᱟᱞᱟᱜ ᱠᱟᱱ ᱚᱱᱟ ᱵᱟᱠᱚ ᱫᱷᱮᱭᱟᱱᱟ, ᱡᱚ ᱤᱧ ᱵᱟᱹᱲᱤᱡ ᱤᱧ ᱨᱚᱲ ᱚᱱᱟ ᱠᱚ ᱫᱷᱮᱭᱟᱱᱟ, ᱥᱮ ᱵᱟᱝ? ᱟᱨ ᱱᱤᱭᱟᱹ ᱥᱟᱢᱟᱡᱤᱠ ᱤᱭᱟᱹ ᱨᱮᱱᱟᱜ ᱨᱤᱛ ᱠᱟᱱᱟ ᱟᱨ ᱨᱤᱛᱤ ᱪᱟᱞᱟᱣ ᱦᱤᱡᱩᱜ ᱠᱟᱱ ᱜᱮᱭᱟ᱾ ᱪᱚᱞᱚ, ᱠᱳᱭ ᱵᱟᱛ ᱵᱟᱝ ᱠᱟᱱᱟ, ᱚᱱᱟ ᱫᱚ ᱟᱯᱮ ᱠᱚᱣᱟᱜ ᱟᱥᱤᱨᱵᱟᱫᱽ ᱠᱟᱱᱟ᱾ ᱢᱟ ᱛᱚᱵᱮ ᱡᱚᱦᱟᱨ ᱜᱮ, ᱟᱨ ᱠᱚ ᱵᱷᱤᱰᱤᱭᱳ ᱧᱮᱞ ᱞᱟᱹᱜᱤᱫ ᱛᱮ ᱱᱤᱭᱟᱹ ᱪᱮᱱᱮᱞ ᱨᱮ ᱵᱮᱱᱟᱣ ᱨᱮ ᱛᱟᱦᱮᱱ ᱯᱮ, ᱛᱚᱵᱮ ᱟᱱᱮ ᱜᱮ ᱯᱮ ᱟᱜᱮ ᱯᱮ ᱧᱮᱞ ᱤᱫᱤ ᱛᱤᱧᱟᱹ ᱵᱷᱤᱰᱤᱭᱳ, ᱟᱨ ᱠᱚ ᱵᱟᱹᱲᱦᱤᱭᱟᱹ ᱵᱟᱹᱲᱦᱤᱭᱟᱹ ᱵᱷᱤᱰᱤᱭᱳ ᱟᱹᱜᱩᱭᱟ ᱱᱤᱭᱟᱹ ᱤᱭᱩᱴᱩᱵᱽ ᱢᱟᱫᱽᱫᱷᱚᱢ ᱛᱮᱜᱮ᱾ ᱢᱟ ᱛᱚᱵᱮ ᱡᱚᱦᱟᱨ ᱜᱮ᱾